1000 ᱜᱟᱱ ᱦᱚᱲ ᱵᱚ ᱧᱟᱢ ᱫᱟᱲᱮᱭᱟᱠᱚᱣᱟ ᱯᱟᱸᱪ ᱨᱟᱡᱽ ᱨᱮ᱾ ᱱᱚᱣᱟ ᱢᱟ ᱟᱹᱣᱨᱤ ᱵᱚ ᱠᱳᱥᱤᱥᱟ ᱛᱚ᱾ ᱟᱫᱚ ᱱᱚᱣᱟ ᱪᱮᱛᱟᱱ ᱨᱮ ᱟᱯᱮ ᱠᱳᱥᱤᱥ ᱨᱮᱭᱟᱜ ᱤᱧ ᱢᱮᱱᱟ᱾ ᱥᱟᱨ, ᱟᱨ ᱱᱚᱣᱟ ᱤᱭᱟᱹᱛᱮ ᱟᱨᱦᱚᱸ ᱪᱟᱹᱠᱨᱤ ᱡᱤᱵᱤ ᱵᱟᱞᱟ ᱧᱟᱯᱟᱢ ᱵᱟᱲᱟ ᱦᱩᱭᱱᱟ᱾ ᱟᱫᱚ ᱥᱟᱨ, ᱱᱚᱣᱟ ᱢᱟ ᱩᱱᱠᱩ ᱠᱚ ᱤᱭᱟᱹᱜ ᱠᱟᱱ ᱜᱮᱭᱟ, ᱢᱮᱱ ᱫᱟᱠᱚ ᱴᱷᱤᱠᱟᱜ ᱜᱮᱭᱟ᱾ ᱟᱫᱚ ᱱᱚᱛᱮᱱ ᱠᱚ ᱪᱟᱹᱠᱨᱤ ᱡᱤᱵᱤ ᱫᱚ ᱪᱮᱫ ᱠᱚ ᱢᱮᱱᱟ, ᱠᱟᱹᱢᱤ ᱫᱚ ᱴᱷᱤᱠ ᱜᱮᱭᱟ, ᱟᱫᱚ ᱚᱱᱟ ᱠᱚ ᱢᱮᱱᱟ ᱯᱚᱞᱤᱴᱤᱠᱟᱞ ᱫᱷᱟᱨᱟᱛᱮ ᱱᱚᱣᱟ ᱫᱚ ᱪᱟᱞᱟᱜ ᱠᱟᱱᱟ᱾ ᱟᱫᱚ ᱚᱱᱛᱮ ᱚᱱᱟ ᱠᱚ ᱵᱟᱝ ᱚᱱᱟ ᱫᱚ ᱴᱷᱤᱠ ᱜᱮᱭᱟ, ᱚᱱᱟ ᱫᱚ ᱴᱷᱤᱠ ᱜᱮᱭᱟ, ᱡᱟᱦᱟᱸ ᱜᱮᱠᱚ ᱢᱮᱱ ᱠᱮᱫ, ᱢᱟᱱᱮ ᱩᱱᱠᱩ ᱫᱚ ᱱᱤᱛ ᱦᱟᱹᱵᱤᱡ ᱯᱚᱞᱤᱴᱤᱠᱥ ᱢᱟᱱᱮ ᱪᱮᱫ ᱚᱱᱟ ᱵᱟᱠᱚ ᱵᱟᱰᱟᱭᱟ᱾ ᱟᱫᱚ ᱚᱱᱟ ᱛᱮᱜᱮ ᱛᱚᱵᱚ ᱢᱮᱱᱮᱜᱼᱟ ᱱᱩᱠᱩ ᱫᱚᱠᱚ ᱢᱩᱨᱩᱠ ᱜᱮᱭᱟ᱾ ᱟᱫᱚ ᱚᱱᱠᱟᱱ ᱠᱚᱫᱚ ᱱᱟᱦᱟᱜ ᱵᱟᱠᱚ ᱥᱟᱭᱤᱱᱟ, ᱵᱟᱠᱚ ᱜᱚᱲᱚᱜᱼᱟ᱾ ᱞᱮᱠᱤᱱ ᱩᱱᱠᱩ ᱛᱟᱞᱟ ᱠᱷᱚᱡ ᱦᱚᱸᱛᱚ ᱟᱹᱰᱤᱜᱟᱱ ᱟᱵᱚ ᱥᱟᱞᱟᱜ ᱱᱤᱛ ᱥᱚᱨᱠᱟᱨᱤ ᱥᱤᱠᱠᱷᱚᱠ ᱠᱚ ᱱᱚᱣᱟ ᱡᱩᱢ ᱢᱤᱴᱤᱝ ᱨᱮ ᱢᱮᱱᱟᱜ ᱠᱚᱣᱟ, ᱠᱤᱪᱷᱩ ᱜᱟᱱ ᱤᱧᱡᱤᱱᱤᱭᱟᱨ ᱢᱮᱱᱟᱜ ᱠᱚᱣᱟ, ᱟᱨᱦᱚᱸ ᱠᱤᱪᱷᱩ ᱜᱟᱱ ᱰᱟᱠᱛᱟᱨ ᱠᱚᱦᱚᱸ ᱢᱮᱱᱟᱜ ᱠᱚᱣᱟ᱾ ᱛᱚ ᱡᱟᱦᱟᱸᱭ ᱠᱚ ᱢᱮᱱᱟᱜ ᱠᱚᱣᱟ, ᱩᱱᱠᱩ ᱛᱚ ᱟᱵᱚ ᱜᱟᱛᱮ ᱠᱟᱛᱮ ᱥᱟᱨᱦᱟᱣ ᱠᱚ ᱫᱚᱨᱠᱟᱨ᱾ ᱟᱵᱚᱣᱟᱜ ᱥᱚᱢᱟᱡᱽ ᱨᱮ ᱩᱱᱠᱩ ᱫᱚ ᱢᱚᱰᱮᱞ ᱠᱚ ᱵᱮᱱᱟᱜᱼᱟ ᱡᱮ ᱱᱩᱠᱩ ᱱᱩᱠᱩ ᱠᱚᱠᱚ ᱮᱦᱚᱵ ᱠᱮᱜᱼᱟ ᱥᱟᱯᱳᱨᱴ, ᱤᱱᱟᱹᱠᱷᱟᱱ ᱵᱟᱹᱠᱤ ᱠᱚᱠᱚ ᱵᱤᱪᱟᱹᱨᱟ᱾ ᱵᱟᱠᱷᱟᱱ ᱠᱚ ᱯᱚᱪᱨᱟ ᱜᱮᱭᱟ ᱟᱵᱚᱨᱮᱱ ᱫᱚ, ᱯᱟᱪᱷᱮ ᱱᱚᱠᱨᱤ ᱜᱮ ᱪᱟᱵᱟ ᱩᱛᱟᱹᱨᱚᱜᱼᱟ, ᱞᱟᱡ ᱵᱚᱜᱚᱡ ᱮᱢᱟᱱᱚᱜᱼᱟ᱾ ᱟᱫᱚ ᱩᱱᱠᱩ ᱛᱟᱞᱟ ᱠᱷᱚᱡ ᱦᱚᱸᱛᱚ ᱠᱮᱴᱮᱡ ᱵᱤᱪᱟᱹᱨ ᱨᱮᱱ ᱦᱚᱲ ᱦᱚᱸ ᱢᱮᱱᱟᱜ ᱠᱚᱣᱟ᱾ ᱟᱫᱚ ᱚᱱᱟ ᱞᱟᱹᱜᱤᱫ ᱛᱮ ᱱᱤᱛ ᱦᱟᱹᱵᱤᱡ ᱟᱹᱣᱨᱤ ᱯᱮ ᱵᱤᱪᱟᱹᱨᱟ, ᱚᱱᱟᱛᱮ ᱢᱤᱫᱴᱮᱱ ᱵᱤᱪᱟᱹᱨᱤᱧ ᱮᱢᱟᱫ ᱯᱮᱭᱟ᱾ ᱛᱚ ᱱᱚᱣᱟ ᱢᱟᱫᱽᱫᱷᱚᱢ ᱛᱮ ᱟᱵᱚ ᱯᱚᱡᱤᱴᱤᱵᱷ ᱵᱤᱪᱟᱹᱨᱟᱱ ᱦᱚᱲ ᱠᱚᱵᱚ ᱥᱮᱸᱫᱽᱨᱟ ᱚᱰᱚᱠ ᱠᱚᱣᱟ, ᱜᱟᱛᱮ ᱠᱚᱣᱟ, ᱜᱚᱲᱚ ᱵᱚ ᱦᱟᱛᱟᱣᱟ, ᱚᱱᱟ ᱠᱟᱱᱟ ᱩᱫᱽᱫᱮᱥᱥᱚ᱾ ᱟᱪᱪᱷᱟ, ᱚᱱᱤᱞ ᱪᱚᱱᱫᱨᱟ, ᱢᱟ ᱛᱟᱵᱚ ᱚᱱᱤᱞ ᱪᱚᱱᱫᱨᱚ, ᱚᱠᱚᱭ ᱟᱢᱟᱜ ᱢᱟᱭᱤᱠ ᱠᱷᱩᱞᱟᱹᱣ ᱠᱟᱛᱮ ᱯᱚᱨᱤᱪᱚᱭ ᱮᱢ ᱢᱮ᱾ ᱟᱨ ᱢᱤᱫᱴᱮᱱ ᱩᱱᱤ ᱚᱠᱟ ᱠᱷᱚᱱᱮ ᱨᱚᱲ ᱞᱮᱫ ᱛᱟᱦᱮᱸᱫ? ᱦᱮᱞᱳ, ᱡᱚᱦᱟᱨ ᱜᱮ ᱥᱟᱨ᱾ ᱦᱮᱸ, ᱡᱚᱦᱟᱨ᱾ ᱦᱮᱸ ᱥᱟᱨ, ᱵᱚᱞᱨᱟᱢᱯᱩᱨ ᱠᱷᱚᱱ᱾ ᱥᱟᱫᱷᱟᱨᱚᱱ ᱥᱟᱨ, ᱤᱧ ᱫᱚ ᱟᱯᱟᱛᱚᱛᱚ ᱵᱞᱚᱠ ᱨᱤᱧ ᱪᱟᱹᱠᱨᱤ ᱠᱟᱱᱟ᱾ ᱛᱚ ᱟᱹᱰᱤ ᱫᱤᱱ ᱠᱷᱚᱱ ᱦᱚᱭᱛᱳ ᱥᱚᱢᱚᱭ ᱵᱟᱹᱧ ᱧᱟᱢ ᱫᱟᱲᱮ ᱠᱟᱫᱟ᱾ ᱟᱫᱚ ᱧᱩᱛᱩᱢ ᱫᱚ ᱚᱱᱤᱞ ᱪᱚᱱᱫᱨᱚ ᱢᱟᱹᱡᱷᱤ, ᱟᱹᱛᱩ ᱵᱟᱸᱠᱩᱲᱤ, ᱵᱚᱞᱨᱟᱢᱯᱩᱨ ᱵᱞᱚᱠ᱾ ᱟᱫᱚ ᱱᱚᱣᱟ ᱠᱚ ᱵᱷᱟᱹᱭ ᱤᱧ ᱴᱷᱮᱡ ᱯᱨᱟᱭ ᱨᱮᱜᱩᱞᱟᱨ ᱜᱮ ᱟᱸᱡᱚᱢᱟᱭ, ᱟᱫᱚ ᱤᱧ ᱧᱮᱞ ᱠᱟᱛᱮ ᱟᱫᱚ ᱱᱚᱝᱠᱟ ᱠᱩᱥᱤᱧ ᱵᱩᱡᱷᱟᱹᱣ ᱮᱫᱟ᱾ ᱛᱚ ᱡᱟᱠ, ᱟᱞᱮᱭᱟᱜ ᱥᱚᱢᱚᱭ ᱦᱚᱸᱛᱚ ᱠᱷᱩᱵ ᱮᱠᱴᱟ ᱵᱟᱝᱞᱮ ᱧᱟᱢᱮᱫ ᱦᱚᱛᱮᱡ ᱛᱮ ᱠᱟᱹᱢᱤ ᱠᱚᱨᱮ ᱵᱟᱝᱞᱮ ᱟᱬᱜᱚ ᱫᱟᱲᱮ ᱠᱟᱫᱟ᱾ ᱛᱚᱵᱮ ᱟᱹᱛᱩ ᱯᱟᱲᱟ ᱯᱩᱲᱥᱤ ᱠᱚᱨᱮ ᱱᱚᱣᱟ ᱡᱟᱦᱟᱸ ᱥᱮᱸᱜᱮᱞ ᱚᱵᱷᱤᱡᱟᱱ ᱪᱟᱞᱟᱜ ᱠᱟᱱᱟ, ᱟᱹᱛᱩ ᱠᱚᱨᱮᱱ ᱥᱟᱱᱟᱢ ᱡᱚᱛᱚ ᱜᱮᱞᱮ ᱟᱹᱰᱤ ᱜᱮ ᱢᱟᱱᱮ ᱵᱮᱥ ᱛᱮᱞᱮ ᱠᱟᱹᱢᱤ ᱠᱟᱱᱟ, ᱵᱷᱟᱹᱭ ᱛᱟᱠᱚ ᱠᱚ ᱟᱹᱰᱤ ᱠᱚ ᱠᱟᱹᱢᱤ ᱠᱟᱱᱟ᱾ ᱟᱫᱚ ᱱᱚᱣᱟ ᱠᱚ ᱞᱟᱹᱭᱛᱮ ᱟᱹᱰᱤ ᱱᱚᱝᱠᱟᱱ ᱥᱟᱨᱦᱟᱣ ᱞᱮᱠᱟᱱ ᱠᱟᱹᱢᱤ ᱦᱚᱲ ᱫᱚ ᱵᱟᱝ ᱞᱤᱧ ᱧᱮᱞ ᱧᱟᱢᱮᱫ ᱠᱚᱣᱟ ᱟᱵᱮᱱ ᱵᱮᱜᱚᱨ᱾ ᱟᱫᱚ ᱱᱚᱣᱟ ᱞᱟᱹᱭᱛᱮ ᱟᱹᱰᱤ ᱟᱹᱰᱤ ᱥᱟᱨᱦᱟᱣ᱾ ᱟᱨ ᱤᱧ ᱫᱩᱧ ᱢᱮᱱᱟ, ᱟᱞᱮ ᱪᱟᱹᱠᱨᱤ ᱠᱚ ᱡᱟᱦᱟᱸᱭ ᱠᱚ ᱧᱟᱢ ᱠᱟᱫᱟ, ᱱᱩᱠᱩ ᱥᱟᱱᱟᱢ ᱠᱚᱴᱷᱮᱱ ᱥᱚᱢᱵᱷᱚᱵᱚᱛᱚ ᱵᱟᱝ ᱯᱟᱥᱱᱟᱣ ᱟᱠᱟᱱᱟ ᱡᱮ ᱡᱟᱦᱟᱸᱭ ᱪᱟᱹᱠᱨᱤᱡᱤᱵᱤ ᱥᱚᱢᱟᱡᱽ ᱞᱟᱹᱭᱛᱮ ᱵᱟᱭ ᱥᱟᱯᱳᱨᱴᱟ, ᱱᱚᱝᱠᱟᱱ ᱠᱟᱛᱷᱟ ᱫᱚ ᱵᱟᱝ ᱠᱟᱱᱟ᱾ ᱟᱹᱞᱤᱧᱟᱜ ᱢᱮᱱ ᱫᱚ ᱠᱷᱩᱵ ᱮᱠᱴᱟ ᱵᱟᱹᱲᱛᱤ ᱫᱚ ᱵᱟᱹᱞᱤᱧ ᱢᱮᱱᱟ, ᱠᱟᱨᱚᱱ ᱥᱚᱢᱟᱡᱽ ᱡᱚᱠᱷᱚᱱ ᱱᱚᱰᱮ ᱠᱷᱚᱱ ᱟᱡ ᱮ ᱥᱮᱱ ᱨᱟᱠᱟᱵ ᱟᱠᱟᱱᱟ, ᱩᱱᱤ ᱱᱤᱥᱪᱚᱭ ᱵᱩᱡᱷᱟᱹᱣᱟ ᱡᱮ ᱤᱧ ᱥᱟᱱᱛᱟᱲ ᱞᱟᱹᱭᱛᱮ ᱡᱩᱫᱤ ᱵᱟᱹᱧ ᱵᱤᱪᱟᱹᱨ ᱫᱟᱲᱮᱭᱟᱜᱼᱟ, ᱪᱟᱹᱠᱨᱤ ᱠᱟᱛᱮ ᱪᱮᱫ ᱞᱟᱵᱷ ᱦᱩᱭᱩᱜ ᱛᱤᱧᱟᱹ? ᱟᱭᱟᱜ ᱱᱤᱡᱮᱨᱟᱜ ᱞᱟᱡ, ᱟᱭᱟᱜ ᱤᱭᱟᱹ ᱞᱟᱹᱜᱤᱫ ᱛᱮᱫᱚ ᱵᱟᱭ ᱤᱭᱟᱹᱭᱮᱫᱟ᱾ ᱱᱤᱥᱪᱚᱭ ᱩᱱᱤ ᱵᱩᱡᱷᱟᱹᱣᱟᱭ ᱡᱮ ᱤᱧ ᱫᱚ ᱵᱟᱝ, ᱥᱚᱢᱟᱡᱽ ᱨᱮ ᱢᱤᱫᱴᱟᱝ ᱚᱝᱥᱚ ᱠᱟᱱᱟᱹᱧ᱾ ᱥᱚᱢᱟᱡᱽ ᱡᱩᱫᱤ ᱵᱟᱹᱧ ᱨᱮᱪᱚ ᱨᱟᱠᱟᱵ ᱫᱟᱲᱮᱭᱟᱜᱼᱟ, ᱛᱟᱦᱚᱞᱮ ᱪᱟᱹᱠᱨᱤ ᱨᱮᱱᱟᱜ ᱤᱧᱟᱹᱜ ᱵᱷᱚᱵᱤᱥᱥᱚᱛ ᱨᱮᱱᱟᱜ ᱢᱩᱞᱞᱚ ᱵᱟᱭ ᱦᱤᱡᱩᱜ ᱠᱟᱱᱟ᱾ ᱠᱷᱟᱹᱛᱤᱨ ᱥᱟᱨ, ᱤᱧ ᱫᱚ ᱵᱮᱥᱤ ᱫᱚ ᱵᱟᱹᱧ ᱢᱮᱱᱫᱟ, ᱱᱤᱭᱟᱹ ᱜᱤᱧ ᱢᱮᱱᱫᱟ ᱡᱮ ᱥᱟᱱᱟᱢ ᱠᱚᱴᱷᱮᱱ ᱱᱚᱝᱠᱟ ᱥᱮᱴᱮᱨ ᱞᱮᱱᱠᱷᱟᱱ ᱥᱚᱢᱵᱷᱚᱵᱚᱛᱚ ᱚᱠᱚᱭ ᱦᱚᱸ ᱵᱟᱝ ᱠᱚ ᱵᱟᱝᱟ, ᱡᱚᱛᱚ ᱠᱚᱠᱚ ᱦᱮᱸᱭᱟ᱾ ᱥᱟᱨ, ᱱᱤᱭᱟᱹ ᱠᱚ ᱢᱮᱱ ᱠᱟᱛᱮ ᱜᱮ ᱛᱮᱦᱮᱧ ᱫᱚ ᱟᱹᱰᱤ ᱫᱤᱱ ᱠᱷᱚᱱ ᱵᱟᱹᱧ ᱢᱮᱱ ᱥᱟᱱᱟᱧ ᱠᱟᱱ ᱛᱟᱦᱮᱸᱫ, ᱛᱮᱦᱮᱧ ᱫᱚ ᱡᱳᱨ ᱛᱤᱧ ᱢᱮᱱ ᱠᱮᱫ ᱜᱮᱭᱟ᱾ ᱡᱚᱦᱟᱨ ᱜᱮ ᱥᱟᱱᱟᱢ ᱠᱚ᱾ ᱡᱚᱦᱟᱨ ᱚᱱᱤᱞ ᱪᱚᱱᱫᱨᱚ ᱢᱟᱹᱡᱷᱤ᱾ ᱴᱷᱤᱠ ᱜᱮᱭᱟ, ᱢᱟ ᱟᱢᱟᱜ ᱵᱤᱪᱟᱹᱨ ᱦᱤᱥᱟᱹᱵ ᱛᱮᱫᱚ ᱠᱚ ᱜᱚᱲᱚᱜᱼᱟ, ᱛᱚ ᱩᱱᱠᱩ ᱥᱟᱞᱟᱜ ᱵᱚ ᱧᱟᱯᱟᱢᱟ, ᱜᱟᱞᱢᱟᱨᱟᱣ ᱠᱚᱣᱟ ᱵᱚ, ᱜᱚᱲᱚ ᱦᱟᱛᱟᱣ ᱨᱮᱭᱟᱜ ᱵᱚ ᱠᱳᱥᱤᱥᱟ᱾ ᱴᱷᱤᱠ ᱜᱮᱭᱟ᱾ ᱦᱮᱸ᱾ ᱥᱤᱠᱟᱱᱫᱟᱨ ᱢᱩᱨᱢᱩ, ᱢᱟᱥᱮ ᱟᱢᱟᱜ ᱢᱟᱭᱤᱠ ᱠᱷᱩᱞᱟᱹᱜ ᱠᱟᱱ ᱠᱷᱟᱱ ᱨᱚᱲ ᱵᱤᱰᱟᱹᱣ ᱢᱮ᱾ ᱟᱨ ᱢᱟᱭᱤᱠ ᱠᱚ ᱴᱷᱤᱠ ᱥᱟᱰᱮ ᱠᱟᱱ ᱠᱷᱟᱱ ᱫᱚ ᱟᱢᱟᱜ ᱠᱟᱛᱷᱟ ᱵᱚ ᱟᱸᱡᱚᱢᱟ᱾ ᱥᱤᱠᱟᱱᱫᱟᱨ ᱢᱟᱹᱡᱷᱤᱭᱟᱜ ᱜᱮ ᱵᱟᱭ ᱜᱟᱱᱚᱜ ᱠᱟᱱ ᱛᱟᱭᱟ᱾ ᱱᱩᱭᱟᱜ ᱫᱚ ᱢᱩᱥᱠᱤᱞ ᱜᱮᱭᱟ᱾ ᱥᱤᱠᱟᱱᱫᱟᱨ ᱢᱩᱨᱢᱩᱣᱟᱜ ᱦᱚᱸ ᱫᱤᱱ ᱜᱮᱛᱟᱭ ᱱᱚᱝᱠᱟ ᱜᱮ ᱠᱷᱟᱨᱟᱯᱚᱜ ᱠᱟᱱᱟ᱾ ᱟᱨ ᱵᱟᱵᱚ ᱟᱸᱡᱚᱢ ᱫᱟᱲᱮᱭᱟᱭ ᱠᱟᱱᱟ᱾ ᱟᱪᱪᱷᱟ, ᱫᱮᱣᱱᱟᱨᱟᱭᱚᱱ ᱢᱩᱨᱢᱩ᱾ ᱦᱮᱸ, ᱡᱚᱦᱟᱨ ᱜᱚᱢᱠᱮ᱾ ᱦᱮᱸ, ᱡᱚᱦᱟᱨ᱾ ᱤᱧᱟᱹᱜ ᱧᱩᱛᱩᱢ ᱫᱮᱣᱱᱟᱨᱟᱭᱚᱱ ᱢᱩᱨᱢᱩ, ᱯᱮᱴᱨᱣᱟᱨ, ᱵᱳᱠᱟᱨᱳ, ᱡᱷᱟᱲᱠᱷᱚᱸᱰ, ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱡᱷᱟᱲᱠᱷᱚᱸᱰ ᱯᱨᱚᱫᱮᱥ ᱥᱚᱵᱷᱟᱯᱚᱛᱤ᱾ ᱡᱟᱦᱟᱸ ᱱᱤᱛᱚᱜ ᱜᱟᱞᱢᱟᱨᱟᱜ ᱠᱟᱱᱟ ᱵᱚᱱ ᱪᱟᱹᱠᱨᱤ ᱡᱤᱣᱤ ᱠᱚ ᱟᱵᱚ ᱥᱚᱢᱟᱡᱽ ᱫᱩᱞᱟᱹᱲ, ᱢᱟᱱᱮ ᱚᱠᱟ ᱞᱮᱠᱟ, ᱞᱮᱠᱤᱱ ᱩᱱᱠᱩ ᱦᱚᱸ ᱢᱤᱫᱴᱮᱱ ᱢᱟᱱᱮ ᱵᱤᱪᱤᱛᱨᱚ ᱦᱚᱲ ᱠᱟᱱᱟ ᱠᱚ᱾ ᱪᱮᱫᱟᱜ ᱥᱮ ᱠᱩᱪ ᱫᱚ ᱫᱩᱞᱟᱹᱲ ᱢᱮᱱᱟᱜ ᱛᱟᱠᱚ ᱜᱮᱭᱟ, ᱞᱮᱠᱤᱱ ᱥᱟᱸᱜᱮ ᱦᱚᱲ ᱫᱚ ᱚᱱᱠᱟ ᱵᱟᱹᱱᱩᱜ ᱠᱚᱣᱟ᱾ ᱡᱮᱭᱥᱮ ᱪᱟᱹᱠᱨᱤᱭᱟᱠᱚ ᱟᱨ ᱪᱟᱹᱠᱨᱤ ᱠᱟᱛᱮ ᱟᱠᱚᱨᱮᱱ ᱜᱤᱫᱟᱹᱨ ᱯᱤᱫᱟᱹᱨ ᱡᱚᱛᱚ ᱜᱮ ᱩᱱᱠᱩ ᱫᱚ ᱟᱵᱚ ᱥᱟᱱᱛᱟᱞᱤ ᱯᱟᱹᱨᱥᱤ ᱛᱮᱫᱚ ᱨᱚᱲ ᱮᱢᱟᱱ ᱠᱚᱫᱚ ᱵᱟᱠᱚ ᱪᱮᱫ ᱟᱠᱚᱣᱟ᱾ ᱩᱱᱠᱩ ᱫᱚ ᱦᱤᱱᱫᱤ ᱤᱝᱞᱤᱥ ᱛᱮ ᱨᱚᱲ ᱮᱢᱟᱱ ᱠᱚ ᱪᱮᱫ ᱟᱠᱚᱣᱟ᱾ ᱟᱨ ᱢᱟᱱᱮ ᱟᱵᱚᱣᱟᱜ ᱡᱟᱦᱟᱸ ᱥᱚᱢᱟᱡᱽ ᱨᱮᱭᱟᱜ ᱨᱟᱭ ᱨᱤᱛ ᱠᱟᱱᱟ, ᱚᱱᱟ ᱠᱚᱦᱚᱸ ᱵᱟᱠᱚ ᱟᱹᱠᱤᱞ ᱟᱠᱚᱣᱟ᱾ ᱞᱮᱠᱤᱱ ᱟᱹᱛᱩ ᱫᱤᱥᱚᱢ ᱨᱮ ᱡᱟᱵ ᱠᱚ ᱦᱤᱡᱩᱜᱼᱟ, ᱟᱹᱛᱩ ᱨᱮᱱ ᱦᱚᱲ ᱫᱚᱠᱚ ᱵᱩᱡᱷᱟᱹᱣ ᱠᱚᱣᱟ, ᱵᱟᱝ, ᱟᱵᱚ ᱫᱚ ᱥᱮᱫᱟᱭ ᱠᱷᱚᱱ ᱱᱚᱝᱠᱟ ᱜᱮ, ᱱᱚᱣᱟ ᱫᱚ ᱟᱞᱚ ᱯᱮ ᱤᱠᱟᱹᱭ ᱛᱟᱵᱚᱱᱟ᱾ ᱟᱨ ᱟᱠᱚ ᱫᱚᱠᱚ ᱤᱠᱟᱹᱭᱟ ᱟᱨ ᱟᱹᱛᱩ ᱨᱮᱱ ᱦᱚᱲ ᱫᱚ ᱚᱱᱠᱟ ᱠᱚ ᱞᱟᱹᱭ ᱟᱠᱚᱣᱟ, ᱱᱚᱣᱟ ᱫᱚ ᱵᱟᱵᱚᱱ ᱤᱠᱟᱹᱭᱟ᱾ ᱟᱨ ᱩᱱᱠᱩᱣᱟᱜ ᱪᱮᱫ ᱪᱚᱝ ᱵᱚᱛᱚᱨ ᱛᱟᱠᱚ, ᱟᱵᱚ ᱥᱚᱢᱟᱡᱽ ᱫᱚ ᱵᱟᱝ ᱫᱚ ᱢᱟᱱᱮ ᱦᱤᱱ ᱜᱮᱠᱚ ᱧᱮᱞᱟ ᱪᱚᱝ ᱪᱮᱫ ᱪᱚᱝ, ᱚᱱᱟ ᱠᱷᱟᱹᱛᱤᱨ ᱛᱮ ᱟᱠᱚᱨᱮᱱ ᱜᱤᱫᱟᱹᱨ ᱯᱤᱫᱟᱹᱨ ᱠᱚᱣᱟᱜ ᱧᱩᱛᱩᱢ ᱮᱢᱟᱱ ᱠᱚ, ᱡᱮᱭᱥᱮ ᱟᱵᱚ ᱵᱚ ᱚᱞᱚᱜ ᱠᱟᱱᱟ, ᱡᱮᱭᱥᱮ ᱢᱟᱨᱰᱤ, ᱢᱩᱨᱢᱩ, ᱯᱟᱹᱨᱤᱥ ᱡᱟᱦᱟᱸ ᱵᱚ ᱚᱞ ᱠᱟᱱᱟ, ᱟᱫᱚ ᱩᱱᱠᱩ ᱫᱚ ᱟᱹᱰᱤ ᱜᱟᱱ ᱡᱟᱭᱜᱟ ᱨᱮ ᱚᱱᱟ ᱯᱟᱹᱨᱤᱥ ᱚᱞ ᱦᱚᱸᱠᱚ ᱤᱠᱟᱹᱭᱮᱫᱟ᱾ ᱯᱟᱹᱨᱤᱥ ᱚᱞ ᱤᱠᱟᱹ ᱢᱟᱱᱮ ᱫᱚ ᱠᱩᱢᱟᱨ ᱠᱟᱛᱮ ᱤᱠᱟᱹ ᱠᱟᱜ ᱜᱮᱭᱟ᱾ ᱢᱟᱱᱮ ᱥᱟᱸᱜᱮ ᱦᱚᱲ, ᱢᱟᱱᱮ ᱫᱤᱠᱩ ᱛᱟᱞᱟ ᱠᱚᱨᱮ ᱟᱞᱚ ᱠᱚ ᱵᱟᱲᱟᱭ ᱢᱟ ᱱᱩᱭ ᱫᱚᱭ ᱟᱹᱫᱤᱵᱟᱹᱥᱤ ᱠᱟᱱᱟ ᱢᱮᱱᱛᱮ, ᱚᱱᱠᱟ ᱧᱩᱛᱩᱢ ᱠᱚ ᱩᱠᱩᱭᱟ᱾ ᱰᱚᱲᱚ ᱰᱚᱲᱚ ᱰᱚᱠᱴᱚᱨ ᱤᱧᱡᱤᱱᱤᱭᱟᱨ ᱚᱱᱠᱟ ᱱᱤᱛᱚᱜ ᱠᱚ ᱥᱩᱨᱩ ᱟᱠᱟᱜᱼᱟ᱾ ᱟᱹᱰᱤ ᱜᱟᱱ ᱱᱚᱝᱠᱟᱱ ᱡᱟᱱᱠᱟᱨᱤ ᱨᱮ ᱤᱧ ᱵᱟᱲᱟᱭᱮᱫ ᱠᱚᱣᱟᱹᱧ᱾ ᱟᱫᱚ ᱱᱚᱜᱼᱚ ᱱᱚᱝᱠᱟᱱ ᱢᱟᱢᱞᱟ ᱩᱱᱠᱩ ᱛᱟᱞᱟ ᱨᱮᱫᱚ ᱢᱮᱱᱟᱜᱼᱟ᱾ ᱱᱟᱛᱮ ᱫᱚ ᱥᱚᱢᱟᱡᱽ ᱫᱚ ᱟᱡ ᱫᱚᱭ ᱥᱟᱭᱤᱰᱚᱜ ᱠᱟᱱᱟ, ᱚᱱᱛᱮ ᱫᱚ ᱮᱴᱟᱜ ᱨᱟᱥᱛᱟ ᱛᱮ ᱛᱟᱲᱟᱢᱮ ᱢᱮᱱᱫᱟ, ᱟᱨ ᱟᱹᱛᱩ ᱫᱤᱥᱚᱢ ᱨᱮᱫᱚᱭ ᱞᱟᱹᱭ ᱟᱠᱚᱣᱟ ᱡᱮ ᱟᱵᱚᱣᱟᱜ ᱱᱚᱣᱟ ᱫᱚ ᱯᱟᱨᱟᱢᱯᱟᱨᱟ ᱠᱟᱱᱟ, ᱱᱚᱣᱟ ᱠᱚᱫᱚ ᱵᱟᱵᱚᱱ ᱤᱠᱟᱹᱭᱟ᱾ ᱢᱟᱱᱮ ᱩᱱᱠᱩ ᱦᱚᱸ ᱮᱠᱫᱚᱢ ᱵᱤᱪ ᱵᱤᱪ ᱨᱮᱠᱚ ᱯᱷᱟᱸᱥᱟᱣ ᱟᱠᱟᱱ ᱞᱮᱠᱟ ᱠᱚ ᱟᱴᱠᱟᱨᱚᱜ ᱠᱟᱱᱟ᱾ ᱟᱫᱚ ᱩᱱᱠᱩ ᱴᱷᱮᱱ ᱢᱟᱱᱮ ᱚᱠᱟᱴᱟᱜ ᱵᱩᱫᱽᱫᱷᱤ ᱵᱤᱪᱟᱹᱨ ᱚᱱᱠᱟ ᱢᱟ ᱵᱟᱠᱚ ᱴᱷᱤᱠᱟᱹ ᱫᱟᱲᱮᱭᱟᱜ ᱠᱟᱱ᱾ ᱟᱫᱚ ᱟᱵᱚ ᱡᱟᱦᱟᱸ ᱥᱟᱡᱮᱥᱚᱱ ᱟᱢᱮᱢ ᱮᱢ ᱠᱮᱫᱟ, ᱡᱮ ᱱᱤᱛᱚᱜ ᱡᱟᱦᱟᱸ ᱡᱟᱦᱟᱸ ᱠᱚ ᱟᱵᱚ ᱠᱚ ᱠᱟᱛᱷᱟ ᱠᱚ ᱥᱟᱯᱳᱨᱴ ᱮᱫ ᱛᱟᱵᱚᱱᱟ, ᱩᱱᱠᱩ ᱠᱚᱣᱟᱜ ᱞᱤᱥᱴ ᱵᱮᱱᱟᱣ ᱠᱟᱛᱮ ᱟᱨ ᱩᱱᱠᱩ ᱠᱚ ᱥᱟᱭᱤᱱ ᱠᱟᱛᱮ, ᱢᱳᱵᱟᱭᱤᱞ ᱱᱚᱢᱵᱚᱨ ᱠᱚ ᱦᱟᱞᱟᱝ ᱠᱮ ᱩᱱᱠᱩᱣᱟᱜ ᱵᱚᱱ ᱰᱟᱞᱟᱣ ᱠᱟᱜᱼᱟ ᱚᱸᱰᱮ᱾ ᱟᱨ ᱚᱱᱠᱟ ᱠᱟᱛᱮ ᱵᱚᱱ ᱦᱳᱣᱟᱴᱥᱚᱯ, ᱯᱷᱮᱥᱵᱩᱠ ᱨᱮᱵᱚᱱ ᱰᱟᱞᱟᱣᱟ ᱡᱮ ᱟᱹᱫᱤᱵᱟᱹᱥᱤ ᱥᱮᱸᱜᱮᱞ ᱚᱵᱷᱤᱭᱟᱱ, ᱥᱟᱞᱠᱷᱟᱱ ᱢᱩᱨᱢᱩ, ᱟᱹᱫᱤᱵᱟᱹᱥᱤ ᱥᱮᱸᱜᱮᱞ ᱚᱵᱷᱤᱭᱟᱱ ᱨᱮᱭᱟᱜ ᱵᱤᱪᱟᱹᱨ ᱫᱷᱟᱨᱟ ᱱᱚᱣᱟ ᱱᱚᱣᱟ ᱢᱮᱱᱟᱜᱼᱟ, ᱨᱩᱢᱩᱜ, ᱵᱩᱞᱩᱜ, ᱰᱟᱹᱱ, ᱰᱟᱸᱰᱚᱢ, ᱱᱚᱣᱟ ᱠᱚ ᱤᱠᱟᱹ ᱠᱟᱛᱮ ᱱᱟᱣᱟ ᱰᱟᱦᱟᱨ, ᱱᱟᱣᱟ ᱵᱤᱪᱟᱹᱨ, ᱱᱚᱣᱟ ᱱᱚᱣᱟ ᱠᱚ ᱱᱩᱠᱩ ᱠᱚ ᱪᱟᱹᱠᱨᱤᱡᱤᱵᱤ ᱠᱚ ᱠᱩᱥᱤᱭᱟᱜ ᱠᱟᱱᱟ, ᱥᱚᱢᱚᱨᱛᱷᱚᱱ ᱮᱫᱟ ᱠᱚ᱾ ᱟᱫᱚ ᱵᱟᱹᱠᱤ ᱪᱟᱹᱠᱨᱤᱡᱤᱵᱤ ᱠᱚᱦᱚᱸ ᱡᱩᱫᱤ ᱱᱚᱣᱟ ᱠᱟᱛᱷᱟ ᱯᱮ ᱥᱚᱢᱚᱨᱛᱷᱚᱱ ᱮᱫᱟ, ᱢᱮᱱᱠᱷᱟᱡ ᱫᱚ ᱥᱟᱯᱳᱨᱴ ᱛᱟᱵᱚᱱ ᱯᱮ᱾ ᱛᱚ ᱱᱚᱣᱟ ᱫᱚ ᱯᱷᱮᱥᱵᱩᱠ, ᱦᱳᱣᱟᱴᱥᱚᱯ ᱨᱮ ᱟᱲᱟᱜ ᱞᱮᱠᱷᱟᱡ ᱫᱚ ᱟᱹᱰᱤ ᱜᱟᱱ ᱱᱚᱣᱟ ᱨᱮ ᱯᱨᱚᱛᱤᱠᱨᱤᱭᱟ ᱫᱚ ᱦᱤᱡᱩᱜ ᱜᱮᱭᱟ᱾ ᱡᱩᱫᱤ ᱡᱟᱦᱟᱸᱭ ᱡᱩᱫᱤ ᱵᱟᱭ ᱥᱟᱯᱳᱨᱴᱟ, ᱢᱮᱱᱠᱷᱟᱡ ᱪᱮᱫ ᱠᱟᱨᱚᱱ ᱛᱮ ᱵᱟᱭ ᱥᱟᱯᱳᱨᱴᱟ, ᱚᱸᱰᱮ ᱛᱚ ᱢᱟᱱᱮ ᱰᱤᱵᱮᱴ ᱦᱩᱭᱩᱜᱼᱟ᱾ ᱟᱨ ᱡᱟᱦᱟᱸᱭ ᱥᱟᱯᱳᱨᱴ ᱮᱫᱟᱭ, ᱢᱮᱱᱠᱷᱟᱡ ᱫᱚ ᱥᱟᱯᱳᱨᱴ ᱮᱫᱟ ᱠᱚ, ᱩᱱᱠᱩ ᱥᱟᱞᱟᱜ ᱵᱚᱱ ᱧᱟᱯᱟᱢ ᱟᱵᱚ, ᱟᱵᱚ ᱜᱟᱞᱢᱟᱨᱟᱜ ᱟᱵᱚ, ᱟᱨ ᱱᱚᱝᱠᱟ ᱠᱟᱛᱮ ᱟᱵᱚᱣᱟᱜ ᱠᱟᱹᱢᱤ ᱵᱚᱱ ᱞᱟᱦᱟ ᱥᱮᱫ ᱵᱚᱱ ᱵᱟᱲᱦᱟᱣ ᱤᱫᱤ ᱛᱟᱵᱚᱱᱟ᱾ ᱱᱚᱝᱠᱟ ᱠᱟᱛᱮ ᱩᱱᱠᱩ ᱫᱚᱠᱚ ᱡᱟᱜᱣᱟᱨ ᱫᱟᱲᱮᱭᱟᱜᱼᱟ᱾ ᱟᱨ ᱵᱟᱠᱷᱟᱡ ᱫᱚ ᱩᱱᱠᱩ ᱫᱚ ᱟᱫᱚᱜ ᱠᱟᱱᱟ ᱠᱚ ᱥᱮ ᱠᱚ ᱪᱤᱠᱟᱹᱜ ᱠᱟᱱᱟ, ᱩᱱᱠᱩ ᱵᱩᱡᱷᱟᱹᱣ ᱜᱮ ᱵᱟᱠᱚ ᱫᱟᱲᱮᱭᱟᱜ ᱠᱟᱱᱟ ᱴᱷᱤᱠ᱾ ᱱᱚᱜᱼᱚ ᱱᱚᱝᱠᱟ ᱢᱟᱢᱞᱟ ᱩᱱᱠᱩ ᱛᱟᱞᱟ ᱨᱮᱦᱚᱸ ᱱᱤᱛᱚᱜ ᱢᱮᱱᱟᱜᱼᱟ᱾ ᱛᱚ ᱤᱧ ᱥᱮᱫ ᱠᱷᱚᱱ ᱫᱚ ᱜᱚᱢᱠᱮ ᱱᱤᱭᱟᱹ ᱜᱮ ᱠᱟᱛᱷᱟ᱾ ᱟᱨ ᱛᱮᱦᱮᱧ ᱟᱱᱟᱱᱫ ᱴᱩᱰᱩᱭ ᱪᱟᱞᱟᱣ ᱞᱮᱱᱟ ᱱᱚᱛᱮ ᱱᱟᱣᱟᱰᱤ ᱯᱨᱚᱠᱷᱚᱸᱰ᱾ ᱛᱚ ᱱᱟᱣᱟᱰᱤ ᱯᱨᱚᱠᱷᱚᱸᱰ ᱨᱮ ᱢᱚᱦᱤᱞᱟ ᱢᱳᱨᱪᱟ ᱠᱚᱨᱮᱱᱟᱜ ᱜᱚᱴᱷᱚᱱ ᱠᱟᱛᱮ ᱦᱮᱡ ᱮᱱᱟᱭ ᱱᱟᱣᱟᱰᱤ ᱯᱨᱚᱠᱷᱚᱸᱰ ᱠᱚᱢᱤᱴᱤ᱾ ᱟᱫᱚ ᱩᱱᱠᱩ ᱦᱚᱸ ᱪᱟᱞᱟᱣᱮᱱ ᱠᱷᱟᱱᱮ ᱢᱟᱱᱮ ᱥᱟᱸᱜᱮ ᱜᱮ ᱟᱨᱦᱚᱸ ᱠᱚ ᱡᱟᱢᱟᱭᱮᱱᱟ ᱠᱚ᱾ ᱡᱟᱢᱟ ᱠᱟᱛᱮ ᱚᱱᱮ ᱠᱚᱢᱤᱴᱤ ᱜᱚᱴᱷᱚᱱ ᱠᱮᱫᱟ ᱠᱚ, ᱟᱠᱚ ᱛᱮᱜᱮ ᱧᱩᱛᱩᱢ ᱠᱚᱠᱚ ᱮᱢᱟ ᱫᱮᱭᱟ, ᱢᱳᱵᱟᱭᱤᱞ ᱱᱚᱢᱵᱚᱨ ᱠᱚᱠᱚ ᱮᱢᱟ ᱫᱮᱭᱟ᱾ ᱢᱟᱱᱮ ᱠᱩᱥᱤ ᱛᱮ ᱮᱠᱫᱚᱢ ᱠᱚ ᱠᱟᱹᱢᱤ ᱠᱟᱱ ᱛᱟᱵᱚᱱᱟ, ᱟᱹᱰᱤ ᱨᱟᱹᱥᱠᱟᱹ ᱛᱮ᱾ ᱚᱱᱟᱛᱮ ᱟᱵᱚᱣᱟᱜ ᱠᱟᱹᱢᱤ ᱫᱚ ᱱᱟᱦᱟᱜ ᱡᱚᱞᱫᱤ ᱜᱮ ᱡᱟᱦᱟᱸ ᱵᱚᱱ ᱥᱚᱪᱟᱣ ᱮᱫᱟ, ᱚᱱᱟ ᱢᱟᱱᱡᱤᱞ ᱠᱮ ᱠᱟᱨᱤᱵ ᱵᱚᱱ ᱥᱮᱴᱮᱨ ᱤᱫᱤᱜ ᱠᱟᱱᱟ ᱱᱟᱦᱟᱜ᱾ ᱛᱚ ᱱᱚᱛᱮᱱᱟᱜ ᱨᱤᱯᱳᱨᱴ ᱫᱚ ᱱᱤᱛ ᱦᱟᱹᱵᱤᱡ ᱨᱮᱭᱟᱜ ᱫᱚ ᱱᱚᱝᱠᱟ ᱜᱮ ᱜᱚᱢᱠᱮ, ᱡᱚᱛᱚ ᱠᱚ ᱡᱚᱦᱟᱨ ᱜᱮ᱾ ᱡᱚᱦᱟᱨ᱾ ᱟᱨ ᱟᱹᱰᱤ ᱜᱩᱱᱢᱟᱱᱟᱣ ᱥᱟᱨᱦᱟᱣ᱾ ᱛᱚ ᱢᱟᱥᱮ ᱟᱨ ᱛᱟᱵᱚ ᱯᱤᱛᱩᱞ ᱠᱚ ᱵᱟᱹᱧ ᱧᱮᱞᱮᱫ ᱯᱮᱭᱟ᱾ ᱤᱧ ᱡᱟᱦᱟᱸ ᱠᱟᱛᱷᱟ ᱠᱟᱛᱷᱟᱧ ᱞᱟᱹᱭᱟᱫ ᱯᱮᱭᱟ ᱡᱮ ᱥᱟᱸᱜᱮ ᱪᱟᱹᱠᱨᱤᱡᱤᱵᱤ ᱟᱨ ᱥᱟᱸᱜᱮ ᱵᱩᱫᱽᱫᱷᱤᱡᱤᱵᱤ ᱠᱚ ᱪᱮᱫ ᱞᱮᱠᱟ ᱨᱮᱵᱚ ᱜᱟᱛᱮ ᱠᱚᱣᱟ, ᱩᱱᱠᱩᱣᱟᱜ ᱥᱚᱢᱚᱨᱛᱷᱚᱱ ᱠᱟᱜᱚᱡᱽ ᱨᱮᱵᱚ ᱫᱚᱥᱠᱚᱛ ᱠᱟᱛᱮ ᱩᱱᱠᱩᱣᱟᱜ ᱥᱚᱢᱚᱨᱛᱷᱚᱱ ᱵᱚ ᱞᱟᱹᱭ ᱯᱟᱥᱱᱟᱣᱟ ᱥᱚᱢᱟᱡᱽ ᱨᱮ᱾ ᱤᱱᱟᱹᱠᱷᱟᱱ ᱢᱤᱫᱴᱟᱝ ᱯᱚᱡᱮᱴᱤᱵᱷ ᱯᱷᱩᱴᱵᱚᱞ ᱴᱤᱢ ᱵᱮᱱᱟᱜᱼᱟ᱾ ᱟᱨ ᱵᱟᱠᱷᱟᱱ ᱱᱩᱠᱩ ᱫᱚ ᱱᱮᱜᱮᱴᱤᱵᱷ ᱜᱮᱭᱟ ᱠᱚ, ᱱᱤᱭᱩᱴᱨᱟᱞ ᱜᱮᱭᱟ ᱠᱚ, ᱜᱚᱡ ᱜᱮᱭᱟ ᱠᱚ᱾ ᱟᱪᱪᱷᱟ, ᱢᱟᱨᱟᱝ ᱴᱩᱰᱩ᱾ ᱢᱟᱝᱜᱟᱞ ᱴᱩᱰᱩ᱾ ᱡᱚᱦᱟᱨ᱾ ᱡᱩᱢ ᱢᱤᱴᱤᱝ ᱨᱮ ᱡᱟᱦᱟᱸᱭ ᱠᱚᱵᱚ ᱥᱮᱞᱮᱫ ᱟᱠᱟᱱ, ᱥᱟᱱᱟᱢ ᱠᱚᱜᱮ ᱟᱹᱞᱤᱧ ᱯᱟᱦᱴᱟ ᱠᱷᱚᱱᱟᱜ ᱡᱚᱦᱟᱨ᱾ ᱟᱹᱞᱤᱧᱟᱜ ᱧᱩᱛᱩᱢ ᱫᱚ ᱢᱚᱝᱜᱚᱞ ᱴᱩᱰᱩ, ᱨᱚᱲᱮᱫᱼᱟ ᱞᱤᱧ ᱨᱟᱩᱨᱠᱮᱞᱟ ᱵᱚᱱᱰᱟᱢᱩᱱᱰᱟ ᱩᱲᱤᱥᱥᱟ ᱠᱷᱚᱱ᱾ ᱟᱹᱞᱤᱧ ᱫᱚ ᱱᱟᱦᱟᱜ ᱱᱚᱣᱟ ᱡᱩᱢ ᱢᱤᱴᱤᱝ ᱫᱚ ᱯᱨᱟᱭ ᱡᱟᱦᱟᱸ ᱛᱤᱥ ᱠᱷᱚᱱ ᱮᱦᱚᱵ ᱟᱠᱟᱱᱟ, 2:30 ᱵᱟᱡᱮ ᱜᱟᱱ ᱯᱟᱞᱮᱱ ᱦᱩᱭᱩᱜ ᱠᱟᱱᱟ, ᱯᱨᱟᱭ ᱜᱮᱞᱤᱧ ᱟᱴᱮᱱᱰ ᱠᱟᱱᱟ᱾ ᱟᱹᱞᱤᱧ ᱵᱮᱠᱛᱤᱜᱚᱛ ᱨᱩᱯ ᱛᱮ ᱡᱟᱦᱟᱸ ᱱᱟᱦᱟᱜ ᱟᱵᱚ ᱱᱚᱣᱟ ᱦᱚᱨ ᱵᱤᱱ ᱩᱫᱩᱜ ᱟᱠᱟᱫᱼᱟ, ᱱᱟᱣᱟ ᱰᱟᱦᱟᱨ, ᱟᱹᱞᱤᱧ ᱫᱚ ᱯᱷᱩᱞᱞᱤ ᱱᱚᱣᱟ ᱨᱮ 100% ᱥᱟᱯᱳᱨᱴ ᱢᱮᱱᱟᱜ ᱞᱤᱧᱟ᱾ ᱱᱚᱣᱟ ᱨᱮ ᱟᱹᱰᱤ ᱜᱟᱱ ᱞᱤᱧ ᱮᱱᱟᱞᱟᱭᱥᱤᱥ ᱟᱠᱟᱫ ᱜᱮᱭᱟ᱾ ᱟᱨ ᱡᱟᱦᱟᱸ ᱱᱤᱛᱚᱝ ᱥᱚᱢᱟᱡᱽ ᱨᱮᱵᱚ ᱧᱮᱞᱮᱜᱼᱟ, ᱡᱟᱦᱟᱸ ᱨᱩᱢᱩᱜ ᱵᱩᱞᱩᱜ ᱰᱟᱸᱰᱚᱢ ᱰᱟᱹᱱ, ᱱᱚᱣᱟ ᱟᱹᱰᱤ ᱢᱟᱨᱟᱝ ᱟᱵᱚᱣᱟᱜ ᱠᱩᱨᱤᱛᱤ ᱢᱮᱱᱟᱜᱼᱟ, ᱢᱟᱱᱮ ᱟᱹᱰᱤ ᱢᱟᱨᱟᱝ, ᱢᱟᱱᱮ ᱱᱚᱣᱟ ᱫᱚ ᱠᱚᱞᱚᱝᱠ ᱞᱮᱠᱟ ᱜᱮ ᱥᱚᱢᱟᱡᱽ ᱨᱮ ᱢᱮᱱᱟᱜᱼᱟ᱾ ᱚᱱᱟᱛᱮ ᱟᱹᱰᱤ ᱜᱟᱱ ᱱᱩᱠᱥᱟᱱ ᱦᱩᱭᱩᱜ ᱠᱟᱱᱟ ᱱᱤᱛᱚᱝ᱾ ᱟᱨ ᱡᱟᱦᱟᱸ ᱛᱤᱱᱟᱹᱜ ᱱᱚᱣᱟ ᱥᱚᱢᱟᱡᱽ ᱯᱚᱨᱤᱵᱚᱨᱛᱚᱱ ᱞᱟᱹᱜᱤᱫ ᱥᱮ ᱨᱤᱯᱷᱚᱨᱢᱮᱥᱚᱱ ᱞᱟᱹᱜᱤᱫ ᱡᱟᱦᱟᱸ ᱦᱚᱨ ᱵᱤᱱ ᱩᱫᱩᱜ ᱟᱠᱟᱫ, ᱚᱱᱟ ᱦᱚᱨ ᱨᱮ ᱱᱤᱛᱚᱜ ᱡᱟᱦᱟᱸ ᱛᱤᱱᱟᱹᱜ ᱪᱟᱹᱠᱨᱤ ᱡᱤᱣᱤ ᱢᱮᱱᱟᱜ ᱠᱚᱣᱟ, ᱣᱟᱠᱟᱭ ᱨᱮ ᱱᱩᱠᱩ ᱫᱚ ᱠᱟᱹᱡ ᱱᱤᱭᱩᱴᱨᱟᱞ ᱜᱮᱭᱟ ᱠᱚ, ᱠᱟᱹᱡ ᱫᱚ ᱵᱟᱝ, ᱯᱩᱨᱟᱹᱯᱩᱨᱤ ᱜᱮᱠᱚ ᱱᱤᱭᱩᱴᱨᱟᱞ ᱜᱮᱭᱟ᱾ ᱟᱨ ᱚᱱᱟ ᱨᱮᱱᱟᱜ ᱱᱚᱣᱟ ᱦᱚᱸ ᱢᱤᱫᱴᱤᱡ ᱢᱮᱱᱟᱜᱼᱟ, ᱤᱧ ᱧᱮᱞᱮᱫᱼᱟ, ᱟᱹᱞᱤᱧ ᱡᱮᱦᱮᱛᱩ ᱪᱟᱹᱠᱨᱤ ᱦᱚᱲ ᱠᱟᱱᱟᱞᱤᱧ, ᱪᱟᱹᱠᱨᱤ ᱦᱚᱲ ᱠᱚᱣᱟᱜ ᱢᱮᱱᱴᱟᱞᱤᱴᱤ ᱵᱩᱡᱷᱟᱹᱣ ᱫᱟᱲᱮᱭᱟᱜ ᱠᱟᱱᱟ᱾ ᱜᱚᱴᱟ ᱤᱵᱷᱮᱱ ᱠᱷᱚᱲᱚᱜᱽᱯᱩᱨ ᱠᱷᱚᱱᱟᱝ, ᱵᱤᱞᱟᱥᱯᱩᱨ ᱠᱷᱚᱱᱟᱝ ᱥᱮ ᱨᱟᱩᱨᱠᱮᱞᱟ, ᱴᱟᱴᱟ ᱠᱚᱨᱮ ᱪᱟᱹᱠᱨᱤ ᱦᱚᱲ ᱠᱚ ᱴᱟᱪ ᱨᱮ ᱢᱮᱱᱟᱜ ᱞᱤᱧᱟ᱾ ᱛᱚᱵᱮ ᱚᱠᱚᱭ ᱦᱚᱸ ᱪᱟᱹᱠᱨᱤ ᱦᱚᱲ ᱫᱚ ᱥᱟᱢᱟᱡᱤᱠ ᱨᱩᱯ ᱛᱮᱫᱚ ᱠᱚ ᱵᱮᱠᱣᱟᱨᱰ ᱜᱮᱭᱟ ᱠᱚ, ᱚᱱᱟ ᱫᱚᱞᱤᱧ ᱞᱟᱹᱭᱟ ᱯᱟᱞᱮ 99%᱾ ᱡᱟᱦᱟᱸᱭ ᱱᱟᱦᱟᱜ ᱢᱟᱨᱮ ᱰᱟᱦᱟᱨ ᱠᱚ ᱢᱮᱱᱟᱜᱼᱟ, ᱢᱟᱨᱮ ᱰᱟᱦᱟᱨ ᱵᱚᱱ ᱛᱟᱲᱟᱢ ᱟᱵᱚ, ᱩᱱᱠᱩ ᱫᱚ ᱢᱟᱨᱮ ᱰᱟᱦᱟᱨ ᱨᱮᱱᱟᱜ ᱦᱚᱸ ᱨᱟᱭᱨᱤᱛ ᱟᱹᱨᱤᱪᱟᱹᱞᱤ ᱦᱚᱸ ᱵᱟᱠᱚ ᱵᱟᱲᱟᱭᱟ᱾ ᱪᱷᱩᱛ ᱪᱷᱟᱹᱴᱭᱟᱹᱨ, ᱵᱤᱦᱟ ᱵᱟᱯᱞᱟ, ᱜᱩᱡᱩᱜ ᱜᱩᱨᱩᱜ ᱪᱮᱫ ᱦᱚᱸ ᱵᱟᱠᱚ ᱵᱟᱲᱟᱭᱟ᱾ ᱴᱳᱴᱟᱞ ᱠᱟᱹᱢᱤ ᱩᱱᱠᱩ ᱫᱚ ᱟᱹᱛᱩ ᱫᱤᱥᱚᱢ ᱦᱚᱲ ᱴᱷᱮᱱ ᱠᱚ ᱱᱤᱨᱵᱷᱚᱨ ᱟᱠᱟᱫᱟ᱾ ᱟᱨ ᱩᱱᱠᱩ ᱴᱷᱮᱱ ᱱᱤᱨᱵᱷᱚᱨ ᱠᱟᱛᱮᱫ ᱜᱮ ᱟᱠᱚᱣᱟᱜ ᱠᱟᱹᱢᱤ ᱠᱚ ᱯᱟᱨᱚᱢᱮᱜᱼᱟ ᱠᱚ, ᱵᱤᱦᱟ ᱵᱟᱯᱞᱟ, ᱟᱨ ᱠᱚ ᱡᱟᱹᱯᱤᱫ ᱠᱟᱜᱼᱟ᱾ ᱡᱟᱦᱟᱸ ᱛᱤᱱᱟᱹᱜ ᱪᱤᱠᱟᱹᱭᱮᱫ ᱨᱮᱦᱚᱸ, ᱮᱱ ᱨᱮᱦᱚᱸ ᱩᱱᱠᱩ ᱫᱚ ᱚᱱᱟ ᱨᱤᱯᱷᱚᱨᱢᱮᱥᱚᱱ ᱞᱟᱹᱜᱤᱫ ᱫᱚ ᱪᱮᱫ ᱦᱚᱸ ᱵᱟᱠᱚ ᱪᱤᱠᱟᱹᱭᱟ᱾ ᱱᱤᱛᱚᱜ ᱡᱮᱢᱚᱱ ᱥᱚᱢᱟᱡᱽ ᱨᱮ ᱨᱩᱢᱩᱜ ᱵᱩᱞᱩᱜ, ᱟᱵᱚᱨᱮᱱ ᱦᱚᱲ ᱱᱚᱣᱟ ᱨᱤᱯᱷᱚᱨᱢᱮᱥᱚᱱ ᱤᱭᱟᱹ ᱨᱮ ᱟᱹᱰᱤ ᱜᱟᱱ ᱦᱚᱲᱟᱜ ᱞᱤᱧ ᱧᱮᱞᱮᱫ ᱠᱚᱣᱟ, ᱱᱩᱠᱩ ᱚᱱᱟ ᱦᱟᱺᱰᱤ ᱵᱚᱸᱜᱟ ᱪᱤᱠᱟᱹᱭᱮᱫᱼᱟ ᱠᱚ ᱨᱩᱢᱩᱜ, ᱚᱱᱟ ᱟᱹᱰᱤ ᱜᱟᱱ ᱡᱟᱭᱜᱟ ᱨᱮ ᱵᱚᱱᱫᱚᱜ ᱠᱟᱱ ᱜᱮᱭᱟ᱾ ᱱᱤᱛᱚᱜ ᱨᱩᱢᱩᱜ ᱦᱚᱲ ᱠᱚ ᱪᱟᱵᱟᱜ ᱠᱟᱱᱟ ᱠᱚ, ᱟᱹᱰᱤ ᱜᱟᱱ ᱡᱟᱭᱜᱟ ᱨᱮᱱᱟᱜ ᱵᱤᱱᱟᱹ ᱨᱩᱢᱩᱜ ᱛᱮᱜᱮ ᱠᱟᱹᱢᱤ ᱦᱩᱭᱩᱜ ᱠᱟᱱᱟ᱾ ᱡᱟᱦᱟᱸ ᱦᱟᱺᱰᱤ ᱵᱚᱸᱜᱟ, ᱚᱸᱰᱮ ᱟᱹᱰᱤ ᱦᱚᱲ ᱠᱚ ᱟᱴᱠᱟᱣ ᱟᱠᱟᱱᱟ᱾ ᱢᱮᱱᱠᱷᱟᱱ ᱠᱟᱹᱡ ᱠᱟᱹᱡ ᱛᱮ ᱱᱟᱦᱟᱜ ᱱᱚᱣᱟ ᱦᱚᱸ ᱱᱟᱦᱟᱜ ᱦᱟᱺᱰᱤ ᱵᱚᱸᱜᱟ ᱫᱚ ᱪᱟᱵᱟᱜ ᱜᱮᱭᱟ᱾ ᱱᱤᱛᱚᱜ ᱡᱟᱦᱟᱸ ᱦᱚᱲ ᱵᱤᱱ ᱰᱤᱠᱞᱮᱭᱟᱨ ᱠᱟᱛᱮ ᱵᱤᱱ ᱞᱟᱹᱭ ᱟᱠᱟᱫᱼᱟ, ᱚᱱᱟ ᱰᱤᱠᱞᱮᱭᱟᱨ ᱠᱟᱛᱮ ᱦᱚᱲ ᱚᱱᱟ ᱵᱟᱠᱚ ᱮᱠᱥᱮᱯᱴ ᱜᱚᱫᱮᱜᱼᱟ᱾ ᱢᱮᱱᱠᱷᱟᱱ ᱚᱞᱨᱮᱰᱤ ᱟᱹᱰᱤ ᱜᱟᱱ ᱦᱚᱲ ᱫᱚ ᱦᱟᱺᱰᱤ ᱫᱚ ᱱᱟᱦᱟᱜ ᱢᱤᱫ ᱦᱤᱥᱟᱹᱵ ᱫᱚ ᱵᱟᱠᱚ ᱠᱩᱥᱤᱭᱟᱜ ᱠᱟᱱ ᱜᱮᱭᱟ᱾ ᱪᱮᱫᱟᱜ? ᱱᱩᱠᱩ ᱪᱟᱹᱠᱨᱤ ᱦᱚᱲ ᱠᱚ ᱟᱠᱚᱨᱮᱱ ᱜᱤᱫᱽᱨᱟᱹ ᱡᱟᱦᱟᱸᱭ ᱠᱚ ᱯᱟᱲᱦᱟᱣ ᱠᱚᱣᱟ ᱠᱚ, ᱵᱤᱮ, ᱮᱢᱮᱥᱥᱤ, ᱪᱮᱫ ᱤᱧᱡᱤᱱᱤᱭᱟᱨ ᱠᱟᱱᱟ, ᱩᱱᱤ ᱦᱟᱺᱰᱤ ᱡᱩᱫᱤ ᱥᱟᱯᱳᱨᱴ ᱮᱫᱼᱟᱭ, ᱮᱱᱠᱷᱟᱱ ᱢᱮᱛᱟᱭ ᱵᱤᱱ, ᱜᱟᱯᱟ ᱛᱚᱵᱮ ᱦᱟᱺᱰᱤ ᱵᱚᱰᱚᱡ ᱟᱢᱤᱡ ᱜᱤᱫᱟᱹᱨ ᱵᱷᱮᱡᱟᱭ ᱢᱮ, ᱮᱱᱠᱷᱟᱱ ᱚᱸᱰᱮ ᱫᱚ ᱦᱟᱸᱜ ᱵᱟᱭ ᱵᱷᱮᱡᱟᱭ᱾ ᱢᱟᱱᱮ ᱫᱚ ᱰᱚᱵᱚᱞ ᱥᱴᱮᱱᱰ᱾ ᱥᱚᱢᱟᱡᱽ ᱨᱮᱱ ᱦᱚᱲ ᱫᱚ ᱵᱩᱞ ᱦᱚᱲ ᱫᱚ ᱱᱟᱜ ᱩᱱᱠᱩ ᱠᱚ ᱵᱩᱞ ᱦᱚᱪᱚᱜᱼᱟ, ᱢᱮᱱᱠᱷᱟᱱ ᱤᱧ ᱫᱚ ᱤᱧ ᱜᱤᱫᱽᱨᱟᱹ ᱫᱚ ᱥᱮᱯᱷ ᱞᱤᱧ ᱫᱚᱦᱚ ᱠᱟᱭᱟ᱾ ᱟᱫᱚ ᱱᱚᱣᱟ ᱰᱚᱵᱚᱞ ᱥᱴᱮᱱᱰᱟᱨᱰ ᱫᱚ ᱵᱟᱝ ᱦᱩᱭᱩᱜ ᱠᱟᱱᱟ᱾ ᱟᱵᱚ ᱡᱩᱫᱤ ᱵᱚᱱ ᱧᱮᱞᱮᱜᱼᱟ ᱡᱮ ᱱᱚᱣᱟ ᱨᱩᱢᱩᱜ ᱡᱮ ᱵᱩᱞᱩᱜ ᱡᱤᱱᱤᱥ ᱱᱚᱝᱠᱟᱱ ᱜᱮᱭᱟ, ᱮᱱᱠᱷᱟᱱ ᱵᱟᱹᱜᱤ ᱫᱚᱨᱠᱟᱨᱚᱜ᱾ ᱟᱫᱚ ᱡᱟᱠ ᱜᱮ ᱱᱩᱠᱩ ᱪᱟᱹᱠᱨᱤ ᱦᱚᱲ ᱦᱚᱸ ᱚᱱᱟ ᱛᱮᱜᱮ ᱫᱚ ᱢᱟᱲᱟᱝ ᱰᱷᱮᱨ ᱫᱤᱱ ᱞᱤᱧ ᱞᱟᱹᱭᱮᱜᱼᱟ, ᱱᱩᱠᱩ ᱪᱟᱹᱠᱨᱤ ᱦᱚᱲᱟᱜ ᱢᱟᱱᱮ ᱩᱭᱦᱟᱹᱨ ᱯᱚᱨᱤᱵᱚᱨᱛᱚᱱ ᱞᱟᱹᱜᱤᱫ ᱛᱮ, ᱢᱟᱱᱮ ᱥᱮᱞᱮᱫᱚᱜ ᱞᱟᱹᱜᱤᱫ ᱫᱚ ᱡᱟᱦᱟᱱᱟᱜ ᱩᱭᱦᱟᱹᱨ ᱚᱰᱚᱠ ᱦᱩᱭᱩᱜ ᱜᱮᱭᱟ, ᱛᱚᱵᱮ ᱠᱷᱟᱱ ᱠᱚ ᱥᱮᱞᱮᱫᱚᱜᱼᱟ᱾ ᱟᱹᱞᱤᱧ ᱡᱮᱢᱚᱱ ᱟᱹᱞᱤᱧᱟᱜ ᱞᱤᱝᱠ ᱨᱮ ᱟᱴ ᱡᱚᱱ ᱜᱟᱱ ᱦᱚᱲ ᱢᱮᱱᱟᱜ ᱞᱮᱭᱟ, ᱡᱟᱦᱟᱸᱭ ᱯᱷᱩᱞᱞᱤ ᱱᱚᱣᱟ ᱨᱮᱱᱟᱜ ᱡᱟᱦᱟᱸ ᱛᱷᱤᱭᱳᱨᱤ ᱵᱤᱱ ᱚᱰᱚᱠ ᱯᱩᱨᱟᱹ ᱯᱟᱹᱛᱤ ᱞᱮᱱ᱾ ᱟᱹᱰᱤ ᱦᱚᱲ ᱫᱚ ᱟᱫᱚ ᱩᱱᱟᱹᱜ ᱫᱚ ᱱᱟᱜ ᱵᱟᱠᱚ ᱮᱴᱮᱱᱰ ᱮᱫᱟ ᱠᱚ ᱢᱤᱴᱤᱝ, ᱛᱚᱵᱮ ᱮᱱ ᱨᱮᱦᱚᱸ ᱟᱞᱮ ᱜᱟᱯᱟᱞ ᱢᱟᱨᱟᱣ ᱵᱟᱲᱟᱭᱟ᱾ ᱛᱚ ᱟᱹᱵᱤᱱ ᱡᱟᱦᱟᱸ ᱟᱭᱰᱤᱭᱳᱞᱚᱡᱤ ᱵᱤᱱ ᱩᱫᱩᱜ ᱟᱠᱟᱫᱼᱟ, ᱱᱚᱣᱟ ᱟᱭᱰᱤᱭᱳᱞᱚᱡᱤ ᱫᱚ ᱟᱫᱚ ᱚᱱᱟ ᱛᱮᱞᱤᱧ ᱩᱭᱦᱟᱹᱨᱟ, ᱱᱚᱣᱟ ᱡᱩᱢ ᱢᱤᱴᱤᱝ ᱮᱠᱪᱩᱭᱮᱞᱤ ᱵᱤᱞᱠᱩᱞ ᱵᱟᱝ ᱵᱚᱱᱫᱚ ᱫᱚᱨᱠᱟᱨ᱾ ᱱᱚᱣᱟ ᱛᱮ ᱟᱹᱰᱤ ᱦᱚᱲᱟᱜ ᱵᱨᱮᱱ ᱣᱟᱥᱚᱜᱼᱟ, ᱟᱨ ᱦᱚᱲ ᱡᱟᱦᱟᱸ ᱞᱮᱠᱟ ᱵᱤᱱ ᱞᱟᱹᱭᱟ, ᱵᱚᱦᱚᱜ ᱯᱷᱟᱨᱪᱟᱜᱼᱟ, ᱟᱨ ᱢᱤᱫᱴᱤᱡ ᱱᱚᱣᱟ ᱵᱮᱥ ᱠᱟᱹᱢᱤ ᱨᱮ ᱡᱩᱫᱤ ᱠᱚ ᱜᱚᱲᱚᱜᱼᱟ ᱵᱮᱥ ᱴᱷᱤᱠ᱾ ᱛᱚᱵᱮ ᱥᱚᱢᱚᱭ ᱦᱟᱛᱟᱣ ᱮᱫᱼᱟ, ᱩᱱᱠᱩ ᱪᱟᱹᱠᱨᱤ ᱦᱚᱲ ᱢᱟ ᱟᱹᱰᱤ ᱥᱚᱢᱚᱭ ᱦᱟᱛᱟᱣ ᱜᱮᱭᱟ᱾ ᱟᱫᱚ ᱱᱤᱛᱚᱝ ᱟᱫᱚ ᱚᱱᱟ ᱛᱮᱞᱤᱧ ᱞᱟᱹᱭᱟ, ᱱᱚᱣᱟ ᱡᱩᱢ ᱢᱤᱴᱤᱝ ᱢᱟᱫᱽᱫᱷᱚᱢ ᱛᱮ ᱡᱟᱦᱟᱸ ᱟᱨ ᱡᱟᱦᱟᱸ ᱵᱤᱱ ᱞᱟᱹᱭᱮᱫᱼᱟ, ᱱᱚᱣᱟ ᱡᱩᱫᱤ ᱡᱚᱛᱚ ᱦᱚᱲ ᱠᱚ ᱟᱸᱡᱚᱢᱟ ᱠᱚ, ᱚᱱᱟ ᱦᱚᱸ ᱟᱹᱰᱤ ᱯᱚᱡᱮᱴᱤᱵᱷ ᱠᱟᱹᱢᱤ ᱦᱩᱭᱩᱜᱼᱟ᱾ ᱟᱨ ᱡᱟᱦᱟᱸ ᱢᱟᱱᱮ ᱦᱚᱲ ᱡᱟᱦᱟᱸ ᱵᱤᱱ ᱞᱟᱹᱭ ᱠᱮᱫ ᱦᱟᱸᱜ ᱱᱚᱣᱟ ᱢᱮᱢᱵᱟᱨ ᱥᱮᱫ ᱛᱮ ᱵᱚ ᱤᱫᱤ ᱠᱚᱣᱟ, ᱢᱮᱢᱵᱟᱨ ᱫᱚ ᱚᱱᱟ ᱦᱚᱲ ᱯᱷᱤᱞᱦᱟᱞ ᱫᱚ ᱱᱟᱜ ᱤᱱᱟᱹᱜ ᱜᱮᱞᱤᱧ᱾ ᱟᱨ ᱢᱤᱫᱴᱤᱡ ᱵᱟᱰᱟᱭ ᱥᱟᱱᱟᱭᱮᱫ ᱠᱟᱱ ᱜᱚᱢᱠᱮ, ᱚᱱᱟ ᱡᱟᱦᱟᱸ ᱵᱤᱨ ᱵᱟᱱᱴᱟ ᱨᱤᱱ ᱜᱤᱫᱽᱨᱟᱹ ᱠᱚ ᱮᱰᱢᱤᱥᱚᱱ ᱨᱮᱭᱟᱜ ᱯᱨᱳᱜᱨᱟᱢ ᱪᱟᱞᱟᱜ ᱠᱟᱱ ᱛᱟᱦᱮᱸᱫ, ᱚᱱᱟ ᱛᱤᱱᱟᱹᱜ ᱡᱷᱟᱹᱞ ᱪᱤᱠᱟᱹᱭᱮᱱᱟ? ᱟᱨ ᱚᱱᱟ ᱯᱚᱨᱤᱵᱟᱨ ᱞᱟᱹᱜᱤᱫ ᱟᱹᱞᱤᱧ ᱦᱚᱸ ᱰᱳᱱᱮᱥᱚᱱ ᱞᱟᱹᱜᱤᱫ ᱱᱟᱦᱟᱜ ᱞᱤᱧ ᱜᱚᱲᱚᱜ ᱠᱟᱱ ᱜᱮᱭᱟ᱾ ᱟᱹᱞᱤᱧ ᱮᱵᱷᱨᱤ ᱢᱟᱱᱛᱷ 500 ᱜᱚᱲᱚ ᱮᱠ ᱥᱟᱞ ᱨᱮ ᱞᱤᱧ ᱵᱩᱡᱷᱟᱹᱣ᱾ ᱱᱤᱛᱚᱝ ᱫᱷᱟᱹᱵᱤᱡ ᱵᱟᱨ ᱞᱤᱧ ᱰᱳᱱᱮᱴ ᱟᱠᱟᱱᱟ, 4000 ᱞᱤᱧ ᱰᱳᱱᱮᱴᱟ᱾ ᱵᱟᱨ ᱦᱚᱲ ᱟᱹᱞᱤᱧᱟᱜ ᱞᱤᱝᱠ ᱢᱮᱱᱟᱜ᱾ ᱴᱷᱤᱠ ᱜᱮᱭᱟ, ᱟᱹᱰᱤ ᱵᱮᱥ᱾